ᱪᱟᱨᱱᱤ, ᱪᱟᱨᱱᱤ ᱭᱳ, ᱮᱭᱟᱢ ᱚᱠᱟᱭᱮᱱᱟ? ᱪᱟᱨᱱᱤ, ᱮ ᱵᱤᱴᱤ ᱪᱟᱨᱱᱤ, ᱪᱟᱨᱱᱤ ᱭᱳ᱾ ᱥᱟᱞᱟ ᱴᱷᱤᱠ ᱵᱮᱲᱟ ᱨᱮ ᱮᱸᱜᱟᱛᱮ ᱤᱱᱴᱟᱨᱱᱮᱴ ᱯᱩᱨᱟᱹ ᱯᱷᱮᱞ᱾ ᱭᱟ, ᱱᱩᱱᱤ ᱠᱩᱲᱤ ᱜᱤᱫᱽᱨᱟᱹ, ᱩᱱᱟᱹᱧ ᱦᱚᱦᱚᱣᱟᱭ ᱠᱷᱟᱱ ᱨᱮ ᱜᱚᱝ ᱜᱮ ᱵᱟᱭ ᱜᱚᱝᱤᱧ ᱠᱟᱱᱟ᱾ ᱪᱟᱨᱱᱤ! ᱮ ᱵᱤᱴᱤ ᱪᱟᱨᱱᱤ! ᱪᱟᱞᱟᱜ ᱠᱟᱹᱱᱟᱹᱧ ᱵᱟᱵᱟ! ᱪᱟᱞᱟᱜ ᱠᱟᱹᱱᱟᱹᱧ! ᱟᱭ! ᱫᱟ, ᱚᱠᱟᱛᱮᱢ ᱪᱟᱞᱟᱜ ᱠᱟᱱᱟ? ᱱᱟᱰᱮ ᱦᱮᱡ ᱞᱮᱱ ᱢᱮ! ᱦᱮᱸ? ᱞᱟᱹᱭ ᱢᱮ, ᱪᱟᱞᱟᱜ ᱠᱟᱹᱱᱟᱹᱧ! ᱵᱟᱵᱟ! ᱦᱮᱸ? ᱪᱮᱫ ᱚᱱᱠᱟᱢ ᱦᱚᱦᱚᱭᱟ ᱢᱟᱥᱮ? ᱵᱟᱹᱧ ᱦᱚᱦᱚᱭᱟ᱾ ᱦᱮᱸ? ᱵᱟᱝᱟ, ᱵᱟᱝᱟ, ᱵᱟᱹᱧ ᱦᱚᱦᱚᱭᱟ᱾ ᱮᱛᱮᱭᱟ, ᱦᱮᱸ? ᱜᱚᱴᱟ ᱵᱟᱲᱜᱮ ᱡᱷᱟᱲᱜᱮ ᱠᱩᱰᱟᱹᱢ ᱥᱟᱛᱮ ᱪᱟᱹᱨᱱᱤ ᱪᱟᱹᱨᱱᱤᱧ ᱦᱚᱦᱚᱭᱮᱜᱼᱟ᱾ ᱚᱠᱟᱛᱮᱢ ᱪᱟᱞᱟᱣ ᱞᱮᱱᱟ? ᱚᱠᱟᱛᱤᱧ ᱪᱟᱞᱟᱣ ᱞᱮᱱᱟ? ᱮ ᱵᱟ, ᱟᱢ ᱢᱟ ᱡᱟᱦᱟᱸ ᱛᱤᱱ ᱜᱷᱟᱹᱲᱤᱡ ᱚᱲᱟᱜ ᱨᱮᱢ ᱛᱟᱦᱮᱱᱟ, ᱦᱮᱸ᱾ ᱠᱷᱟᱹᱞᱤ ᱦᱚᱦᱚ ᱨᱮᱜᱮᱢ ᱛᱟᱦᱮᱱᱟ᱾ ᱪᱟᱹᱨᱱᱤ, ᱪᱟᱹᱨᱱᱤ, ᱪᱟᱹᱨᱱᱤ᱾ ᱮ ᱵᱟ, ᱦᱚᱨᱛᱮ ᱦᱤᱡᱩᱜ ᱥᱮᱱᱚᱜ ᱦᱚᱲ ᱠᱚ ᱯᱟᱨᱟ ᱤᱧᱟᱜ ᱧᱩᱛᱩᱢ ᱠᱚ ᱪᱮᱫ ᱪᱟᱵᱟ ᱠᱮᱫ ᱜᱮᱭᱟ᱾ ᱟᱭᱳ ᱢᱟ᱾ ᱟᱨ ᱪᱮᱫ ᱠᱚ ᱢᱤᱛᱟᱹᱧ ᱠᱟᱱᱟ ᱵᱟᱰᱟᱭᱟ? ᱪᱮᱫ ᱡᱮ ᱠᱚ ᱢᱮᱛᱟᱢ ᱠᱟᱱᱟ? ᱪᱟᱹᱨᱱᱤ, I love you. ᱦᱮᱸ? ᱚᱠᱚᱭ ᱚᱱᱠᱟᱱ ᱠᱟᱱᱟ? ᱭᱟ, ᱠᱤᱥᱟᱱ ᱟᱢ ᱭᱟ? ᱦᱮᱸ? ᱭᱟ, ᱨᱟᱡᱩ ᱟᱢ? ᱦᱮᱸ? ᱚᱠᱚᱭ ᱢᱮᱱ ᱠᱮᱜᱼᱟ? ᱚᱠᱚᱭ ᱚᱱᱠᱟ ᱢᱮᱛᱟᱢ ᱢᱮᱭᱟ? ᱟᱪᱪᱷᱟ ᱵᱤᱴᱤ, ᱭᱟ, ᱩᱱᱟᱹᱜ ᱠᱚ ᱢᱮᱛᱟᱢ ᱠᱟᱱ ᱨᱮᱦᱚᱸ ᱯᱷᱤᱨ ᱟᱠᱟᱱ ᱜᱮᱭᱟ᱾ ᱟᱢ ᱦᱚᱲ ᱫᱚ ᱵᱟᱢ ᱢᱮᱛᱟᱫ ᱠᱚᱣᱟ? ᱮ ᱵᱟ, ᱤᱧᱤᱧ ᱢᱮᱛᱟ ᱠᱚ ᱠᱷᱟᱱ ᱟᱢᱮᱢ ᱥᱟᱢᱵᱲᱟᱣ ᱛᱮ? ᱟᱭᱳ ᱨᱮ ᱢᱟ᱾ ᱵᱟᱝᱟ, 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 ᱵᱟᱹᱧ ᱥᱟᱢᱵᱲᱟᱣ ᱫᱟᱲᱮᱭᱟᱜᱼᱟ᱾ ᱢᱩᱴᱷᱮ ᱟᱞᱚᱢ ᱢᱮᱱ ᱵᱟᱲᱟ ᱠᱚᱣᱟ᱾ ᱢᱩᱴᱷᱮ, ᱢᱩᱴᱷᱮ ᱟᱞᱚᱢ ᱢᱮᱛᱟ ᱠᱚᱣᱟ᱾ ᱮ ᱵᱤᱴᱤ, ᱦᱮᱸ? ᱛᱮᱦᱮᱧ ᱠᱷᱚᱱ ᱫᱚ ᱟᱫᱚ ᱧᱩᱛᱩᱢ ᱧᱩᱢ ᱟᱛᱮ ᱢᱩᱴᱷᱮ, ᱢᱩᱴᱷᱮ ᱵᱟᱹᱧ ᱦᱚᱦᱚᱣᱟᱢᱟ, ᱦᱳᱭ? ᱴᱷᱤᱠ ᱜᱮᱭᱟ᱾ ᱟᱪᱪᱷᱟ, ᱢᱟᱥᱮ ᱥᱟᱹᱨᱤ ᱠᱟᱛᱷᱟ ᱞᱟᱹᱭ ᱢᱮ ᱭᱳ᱾ ᱭᱟ, ᱩᱱᱟᱹᱜ ᱜᱷᱟᱹᱲᱤᱡ ᱫᱚ ᱚᱠᱟᱛᱮᱢ ᱪᱟᱞᱟᱣ ᱞᱮᱱᱟ? ᱚᱠᱟᱛᱤᱧ ᱪᱟᱞᱟᱣ ᱞᱮᱱᱟ? ᱮ ᱵᱟ, ᱡᱷᱟᱨᱱᱟ ᱫᱟᱜ ᱞᱩ᱾ ᱦᱮᱸ? ᱦᱳᱭ᱾ ᱡᱷᱟᱨᱱᱟ ᱫᱟᱜ ᱞᱩ? ᱟᱫᱚ ᱚᱱᱟ ᱢᱮᱱᱛᱮ ᱩᱱᱟᱹᱜ ᱜᱷᱟᱹᱲᱤᱡ? ᱦᱳᱭ᱾ ᱵᱟᱞᱮᱭᱚ, ᱚᱱᱟ ᱡᱷᱟᱨᱱᱟ ᱜᱷᱟᱴ ᱨᱮ ᱚᱠᱚᱭ ᱨᱮᱴᱚ ᱠᱚᱲᱟ ᱠᱚ ᱥᱟᱞᱟᱜ ᱮᱢ ᱛᱷᱩᱛᱤ ᱰᱤᱸᱜᱚᱨ ᱛᱟᱨᱟᱭ? ᱮ ᱵᱟ, ᱟᱫᱚ ᱪᱮᱫ, ᱤᱧ ᱦᱚᱸ ᱩᱱᱟᱹᱜ ᱤᱧ ᱦᱟᱨᱟ ᱢᱟᱨᱟᱝ ᱮᱱᱛᱮ ᱛᱷᱩᱛᱤ ᱛᱟᱢᱥᱟᱧ ᱪᱮᱫ ᱠᱮᱫ ᱛᱮ? ᱟᱭᱳ ᱨᱮ ᱢᱟ᱾ ᱵᱟᱝ ᱟᱭᱳ, ᱦᱩᱰᱤᱧ ᱦᱩᱰᱤᱧ ᱜᱮᱛᱤᱧᱟ᱾ ᱟᱫᱚ? ᱮᱛᱮᱭᱚ? ᱦᱮᱸ? ᱟᱪᱪᱷᱟ, ᱟᱵᱚᱣᱟᱜ ᱚᱱᱟ ᱪᱷᱟᱴᱠᱟ ᱰᱷᱮᱠᱚᱡ ᱫᱚ ᱪᱤᱠᱟᱹᱭᱮᱱ ᱛᱮ? ᱮ ᱵᱟ, ᱚᱱᱟ ᱢᱟ ᱞᱤᱲᱜᱟᱹ ᱞᱚᱯᱚᱱ ᱞᱤᱠᱚᱲ ᱞᱚᱠᱚᱲ ᱪᱟᱵᱟᱭᱮᱱᱟ᱾ ᱰᱷᱟᱝᱠᱚᱲ ᱯᱤᱪᱷᱤ ᱯᱟᱨᱟ ᱴᱷᱟᱲᱚᱜ ᱴᱷᱟᱲᱚᱜ ᱥᱟᱰᱮ ᱠᱟᱱᱟ᱾ ᱟᱨ ᱫᱟᱜ ᱦᱚᱸ ᱥᱤᱭᱚ ᱥᱚᱭᱚ ᱚᱰᱚᱠᱚᱜ ᱠᱟᱱᱟ᱾ ᱚᱱᱟᱛᱮ ᱯᱟᱨᱟ ᱡᱷᱟᱨᱱᱟ ᱫᱟᱜ ᱞᱩᱧ ᱪᱟᱞᱟᱣ ᱞᱮᱱᱟ᱾ ᱮ ᱵᱤᱴᱤ, ᱱᱮᱛᱟᱨ ᱚᱠᱛᱚ ᱵᱟᱭ ᱵᱷᱟᱹᱜᱤᱭᱟ᱾ ᱦᱚᱸ᱾ ᱩᱛᱢᱟᱹ ᱩᱠᱷᱩᱲ ᱩᱞᱤᱭᱟᱹ ᱥᱚᱸᱰᱚ ᱠᱚ ᱫᱟᱬᱟᱱ ᱠᱟᱱᱟ᱾ ᱦᱚᱸ᱾ ᱪᱤᱠᱟᱹᱢ ᱡᱩᱫᱤ ᱮᱠᱞᱟ ᱠᱚᱨᱮ ᱠᱚ ᱯᱟᱲᱟᱣ ᱮᱢᱟᱱ ᱟᱠᱟᱫ ᱢᱮᱭᱟ ᱢᱮᱱᱛᱮ, ᱛᱟᱨᱮᱱ ᱛᱮ ᱠᱚ ᱥᱟᱬᱜᱚᱢ ᱤᱫᱤ ᱢᱮᱭᱟ ᱢᱮᱱᱛᱮ᱾ ᱮ ᱵᱤᱴᱤ, ᱦᱮᱸ? ᱵᱤᱴᱤ ᱭᱳ, ᱦᱮᱸ? ᱤᱱᱟᱹ ᱦᱤᱞᱳᱜ ᱤᱧ ᱠᱩᱞᱤ ᱠᱮᱫ ᱢᱮᱭᱟ, ᱢᱮᱛᱟᱫᱤᱧᱟᱢ ᱦᱟᱱᱟ ᱵᱟᱸᱫᱽ ᱞᱟᱛᱟᱨ ᱞᱚᱣᱟ ᱵᱤᱞᱤ ᱡᱚᱢᱤᱧ ᱪᱟᱞᱟᱣ ᱞᱮᱱᱟ᱾ ᱦᱳᱭ᱾ ᱛᱮᱦᱮᱧᱤᱧ ᱠᱩᱞᱤ ᱠᱮᱫ ᱢᱮ ᱠᱷᱟᱱ ᱢᱮᱛᱟᱫᱤᱧᱟᱢ ᱦᱟᱱᱟ ᱡᱷᱟᱨᱱᱟ ᱫᱟᱜ ᱞᱩᱧ ᱪᱟᱞᱟᱣ ᱞᱮᱱᱟ᱾ ᱵᱤᱴᱤ ᱭᱳ, ᱦᱮᱸ? ᱞᱚᱣᱟ ᱵᱤᱞᱤ ᱡᱚᱢ ᱠᱟᱛᱮ ᱡᱷᱟᱨᱱᱟ ᱫᱟᱜ ᱰᱷᱮᱨ ᱟᱞᱚᱢ ᱧᱩᱭᱟ ᱦᱳ᱾ ᱟᱨ ᱵᱟᱝᱠᱷᱟᱱ ᱧᱩ ᱯᱩᱭ ᱯᱩᱭ ᱠᱟᱛᱮ ᱢᱟᱨᱟᱝ ᱯᱷᱩᱞᱟᱹᱣ ᱠᱚᱜ ᱢᱮ ᱱᱟᱦᱟᱜ᱾ ᱮ ᱵᱟ, ᱤᱧ ᱫᱚ ᱪᱤᱞᱤ ᱦᱩᱰᱤᱧ ᱦᱩᱰᱤᱧ ᱜᱤᱫᱽᱨᱟᱹᱢ ᱢᱚᱱᱮ ᱟᱠᱟᱫᱤᱧᱟ? ᱢᱤᱫ ᱫᱷᱟᱣ ᱨᱮᱫᱚ ᱩᱱᱟᱹᱜ ᱫᱚ ᱪᱟᱜ ᱤᱧ ᱡᱚᱢ ᱧᱩᱭᱟ ᱢᱟᱥᱮ? ᱵᱟᱰᱟᱭ ᱵᱩᱡᱷᱟᱹᱣ ᱠᱟᱛᱮ᱾ ᱦᱳᱭ ᱭᱳ᱾ ᱠᱚᱢ ᱠᱚᱢ ᱛᱤᱧ ᱡᱚᱢ ᱧᱩᱭᱟ ᱥᱮ᱾ ᱦᱮᱸ, ᱵᱩᱡᱷᱟᱹᱣ ᱵᱩᱡᱷᱟᱹᱣ ᱛᱮ, ᱵᱩᱡᱷᱟᱹᱣ ᱵᱩᱡᱷᱟᱹᱣ ᱛᱮ, ᱦᱮᱸ᱾ ᱟᱫᱚ? ᱮ ᱵᱤᱴᱤ, ᱦᱮᱸ? ᱫᱩᱥᱮ ᱫᱩᱥᱮ ᱚᱱᱟ ᱠᱷᱩᱱᱴᱤ ᱨᱮ ᱪᱟᱛᱚᱢ ᱟᱨ ᱡᱷᱩᱞᱟᱹᱧ ᱟᱠᱟ ᱟᱠᱟ ᱟᱹᱜᱩ ᱠᱟᱜ ᱛᱤᱧ ᱢᱮ᱾ ᱦᱟᱹᱱᱤ ᱢᱟᱨᱮ ᱰᱤᱦᱤ ᱯᱩᱫᱨᱩ ᱢᱩᱪᱤ ᱚᱲᱟᱜ ᱠᱟᱹᱴᱤᱡ ᱤᱧ ᱥᱮᱱ ᱧᱚᱜ ᱦᱤᱡᱩᱜᱼᱟ᱾ ᱴᱷᱤᱠ ᱜᱮᱭᱟ ᱵᱟ, ᱱᱤᱛ ᱜᱤᱧ ᱪᱟᱞᱟᱜ ᱠᱟᱱᱟ, ᱟᱹᱜᱩ ᱠᱟᱛᱮᱧ ᱦᱤᱡᱩᱜ ᱠᱟᱱᱟ᱾ ᱦᱮᱸ, ᱦᱮᱸ, ᱫᱩ, ᱫᱩ, ᱫᱩ᱾ ᱮᱭ, ᱮᱭ, ᱮᱭ! ᱦᱮᱸ? ᱤᱧᱮᱢ ᱧᱮᱞ ᱠᱤᱫᱤᱧᱟ ᱵᱟᱭᱟ? ᱵᱟᱝᱟ, ᱤᱧ ᱫᱚ ᱢᱮᱫ ᱤᱧ ᱡᱟᱹᱯᱤᱫ ᱞᱟᱜᱼᱟ ᱦᱤᱞᱟᱹᱣ ᱦᱤᱞᱟᱹᱣ᱾ ᱦᱮᱸ? ᱢᱮᱫ ᱮᱢ ᱡᱟᱹᱯᱤᱫ ᱞᱮᱜᱼᱟ ᱦᱤᱞᱟᱹᱣ ᱦᱤᱞᱟᱹᱣ? ᱦᱳᱭ᱾ ᱱᱚᱰᱮ ᱩᱸᱜᱩᱫ ᱨᱮᱫᱚ ᱚᱠᱚᱭᱤᱧ ᱛᱷᱟᱯᱚᱲ ᱠᱮᱫᱮᱭᱟ? ᱱᱚᱰᱮ ᱵᱟ? ᱦᱮᱸ? ᱵᱟᱹᱜᱷᱩᱛ ᱜᱮ ᱯᱟᱞᱮ᱾ ᱵᱟᱹᱜᱷᱩᱛ? ᱦᱮᱸ? ᱪᱤᱞᱤ ᱵᱟᱹᱜᱷᱩᱛ ᱭᱟ? ᱦᱟᱭ! ᱟᱢᱟᱜ ᱧᱩᱛᱩᱢ ᱪᱮᱫ ᱭᱟ? ᱦᱮᱸ? ᱤᱧᱟᱜ ᱥᱮ? ᱭᱟ, ᱟᱢᱟᱜ ᱵᱟᱝᱠᱷᱟᱱ ᱪᱮᱫ ᱟᱫᱚ ᱟᱢ ᱠᱟᱹᱠᱤᱭᱟᱜ ᱤᱧ ᱠᱩᱞᱤᱭᱮᱫ ᱢᱮᱭᱟ ᱵᱟ? ᱦᱮᱸ? ᱤᱧ ᱢᱟ ᱛᱚᱵᱮ ᱵᱷᱩᱞ ᱛᱤᱧ ᱵᱚᱞᱚ ᱦᱮᱡ ᱮᱱᱟ, ᱦᱟᱯᱮᱧ ᱨᱩᱣᱟᱹᱲ ᱞᱮᱱ ᱜᱮ᱾ ᱦᱟᱭ! ᱞᱟᱹᱭ ᱢᱮ, ᱟᱢᱟᱜ ᱧᱩᱛᱩᱢ ᱪᱮᱫ ᱭᱟ? ᱦᱮᱸ? ᱪᱮᱫ ᱟᱢᱟᱜ ᱧᱩᱛᱩᱢ ᱫᱚ? ᱤᱧᱟᱹᱜ ᱧᱩᱛᱩᱢ, ᱤᱧᱟᱹᱜ ᱧᱩᱛᱩᱢ᱾ ᱦᱮᱸ? ᱦᱮᱭ᱾ ᱦᱮᱸ? ᱵᱚᱞᱚᱱ ᱡᱚᱦᱚᱜ ᱫᱩᱣᱟᱹᱨ ᱨᱮ ᱪᱮᱫ ᱚᱞ ᱠᱟᱛᱮ ᱞᱟᱴᱷᱟ ᱟᱠᱟᱱᱟ ᱵᱟᱢ ᱧᱮᱞ ᱞᱮᱜᱼᱟ? ᱚᱠᱟᱨᱮ? ᱵᱟᱝᱟ ᱛᱚ, ᱵᱟᱹᱧ ᱧᱮᱞ ᱧᱟᱢ ᱞᱟᱜᱼᱟ᱾ ᱰᱮᱧᱡᱟᱨ! ᱦᱮᱸ? No entry! ᱦᱚᱸ, ᱱᱳ ᱮᱱᱴᱨᱤ ᱠᱷᱟᱹᱛᱤᱨ ᱜᱮ ᱤᱧ ᱵᱚᱞᱚ ᱦᱮᱡ ᱟᱠᱟᱱᱟ ᱦᱤᱞᱟᱹᱣ ᱦᱤᱞᱟᱹᱣ᱾ ᱦᱮᱸ? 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 ᱥᱚᱱᱰᱚ ᱫᱷᱟᱲᱟᱯ ᱛᱮ ᱫᱷᱟᱲᱟᱯ ᱫᱚ ᱮᱠᱷᱟᱱᱮᱢ ᱯᱟᱲᱟᱣ ᱠᱮᱫ᱾ ᱦᱮᱸ? ᱯᱟᱲᱟᱣ ᱠᱮᱫ ᱢᱮᱭᱟ᱾ ᱥᱚᱱᱰᱚ ᱫᱷᱟᱲᱟᱯ ᱛᱮ ᱫᱷᱟᱲᱟᱯ ᱮᱢ ᱯᱟᱲᱟᱣ ᱠᱮᱫ᱾ ᱥᱚᱱᱰᱚ ᱫᱷᱟᱲᱟᱯ᱾ ᱦᱮᱸ? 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 ᱚᱠᱟᱛᱮᱢ ᱦᱮᱡ ᱟᱠᱟᱱ ᱥᱟᱹᱨᱤ ᱠᱟᱛᱷᱟ ᱞᱟᱹᱭ ᱢᱮ᱾ ᱤᱧ ᱵᱟ? ᱦᱮᱸ? ᱤᱧ ᱚᱠᱟᱛᱤᱧ ᱦᱮᱡ ᱟᱠᱟᱱᱟ? ᱤᱧ ᱫᱚ ᱛᱩᱢᱫᱟᱜ ᱪᱮᱴᱟᱜ᱾ ᱦᱮᱸ, ᱪᱮᱫ ᱮᱢ ᱞᱟᱹᱭ ᱠᱮᱜᱼᱟ? ᱛᱩᱢᱫᱟᱜ ᱪᱮᱴᱟᱜ? ᱵᱟᱝᱟ, ᱵᱟᱝᱟ, ᱵᱟᱝᱟ᱾ ᱵᱷᱩᱞᱤᱧ ᱞᱟᱹᱭ ᱠᱮᱜᱼᱟ᱾ ᱠᱟᱛᱷᱟ ᱪᱮᱫ ᱪᱤᱠᱟᱹ ᱠᱟᱱᱟ ᱢᱟᱥᱮ? ᱪᱮᱫ ᱪᱤᱠᱟᱹ ᱟᱞᱮ ᱴᱚᱞᱟ ᱨᱮᱱ ᱦᱟᱲᱟᱢ ᱵᱩᱰᱷᱤ, ᱦᱮᱸ᱾ ᱠᱚᱲᱟ ᱠᱩᱲᱤ, ᱦᱟᱛᱚᱢ ᱪᱟᱛᱚᱢ, ᱡᱷᱚᱛᱚ ᱠᱚ ᱢᱚᱱᱮ ᱠᱟᱜᱼᱟ᱾ ᱡᱷᱚᱛᱚ ᱠᱚ ᱢᱚᱱᱮ ᱠᱟᱜᱼᱟ, ᱩᱱᱤ ᱜᱚᱝᱜᱟ ᱵᱟᱵᱟ ᱴᱷᱮᱱ ᱥᱩᱱᱩᱢ ᱠᱷᱟᱹᱲᱤ ᱯᱮ ᱪᱟᱞᱟᱜᱼᱟ᱾ ᱵᱟᱝᱟ, ᱵᱟᱝᱟ, ᱜᱚᱝᱠᱮ, ᱵᱟᱝᱟ᱾ ᱟᱫᱚ? ᱟᱞᱮ ᱞᱮᱠᱟᱱ ᱠᱚᱲᱟ ᱠᱩᱲᱤᱭᱟᱜ ᱠᱟᱛᱷᱟ ᱫᱚ ᱦᱟᱸᱜ ᱵᱟᱫ ᱠᱟᱜ ᱵᱤᱱ᱾ ᱢᱚᱱᱮ ᱠᱟᱜᱼᱟ ᱠᱚ ᱞᱟᱜᱽᱬᱮ ᱠᱟᱹᱴᱤᱡ ᱞᱮ ᱮᱱᱮᱡ ᱧᱚᱜᱟ᱾ ᱦᱮᱸ? ᱞᱟᱜᱽᱬᱮ? ᱟᱫᱚ, ᱦᱚᱸ, ᱱᱩᱜᱼᱩ ᱱᱩᱠᱤᱱ ᱢᱮᱰᱟᱢ ᱟᱨ ᱰᱟᱠᱛᱚᱨ, ᱦᱮᱸ, ᱟᱨ ᱦᱟᱹᱱᱤ ᱫᱟᱹᱱᱫᱩ, ᱦᱮᱸ, ᱩᱱᱠᱩ ᱠᱚ ᱵᱷᱮᱡᱟ ᱟᱠᱟᱫᱤᱧᱟ ᱟᱹᱵᱤᱱ ᱴᱷᱮᱱ, ᱛᱩᱢᱫᱟᱜ ᱵᱷᱟᱲᱟ ᱞᱮᱠᱟ᱾ ᱭᱟ, ᱛᱮᱦᱮᱧ ᱥᱮ ᱛᱤᱥᱚᱜ? ᱦᱮᱸ? ᱛᱮᱦᱮᱧ ᱠᱷᱟᱱ ᱫᱚ ᱭᱟ ᱵᱟᱹᱧ ᱮᱢ ᱫᱟᱲᱮᱭᱟᱢᱟ᱾ ᱦᱮᱸ? ᱭᱟ, ᱛᱩᱢᱫᱟᱜ ᱯᱚᱨᱮ ᱦᱟᱱᱟ ᱢᱩᱪᱤ ᱚᱲᱟᱜ ᱨᱮ ᱢᱮᱱᱟᱜᱼᱟ᱾ ᱛᱮᱦᱮᱧ ᱫᱚ ᱵᱟᱝᱟ ᱜᱚᱝᱠᱮ᱾ ᱛᱮᱦᱮᱧ ᱢᱟ ᱦᱩᱭᱩᱜ ᱠᱟᱱᱟ ᱥᱳᱢᱵᱟᱨ᱾ ᱦᱮᱸ᱾ ᱢᱚᱝᱜᱚᱞ ᱵᱟᱨ, ᱵᱩᱫᱷᱵᱟᱨ, ᱜᱩᱨᱩᱵᱟᱨ, ᱥᱩᱠᱩᱞᱵᱟᱨ, ᱥᱩᱱᱵᱟᱨ ᱠᱚᱛᱮ ᱦᱩᱭᱩᱜᱼᱟ ᱥᱮ? ᱜᱟᱱ ᱜᱚᱫᱚᱜᱼᱟ ᱥᱮ ᱵᱟᱝᱟ? ᱠᱷᱟᱨᱮᱱ ᱜᱮ ᱨᱚᱦᱚᱲ ᱜᱚᱫᱚᱜᱼᱟ ᱥᱮ ᱵᱟᱝᱟ? ᱦᱮᱸ᱾ ᱦᱚᱸ, ᱧᱮᱞᱟᱞᱟᱝ᱾ ᱥᱮᱠᱟᱣ ᱠᱮᱴᱮᱡ ᱠᱟᱛᱮ ᱨᱮᱦᱚᱸ ᱵᱟᱝᱠᱷᱟᱱ ᱤᱧ ᱮᱢᱟᱢᱟ᱾ ᱡᱟᱦᱟᱸ ᱞᱮᱠᱟ ᱨᱮ ᱮᱰᱡᱟᱥᱴ ᱠᱟᱹᱧ ᱵᱤᱱ ᱜᱚᱝᱠᱮ᱾ ᱮ ᱵᱮᱴᱟ, ᱦᱮᱸ? ᱤᱠᱷᱟᱱ ᱮᱰᱵᱷᱟᱱᱥ ᱛᱚ ᱠᱤᱪᱷᱩ ᱮᱢ ᱛᱮ ᱦᱩᱭᱟᱢᱟ᱾ ᱦᱚᱸ, ᱠᱤᱪᱷᱩ ᱮᱰᱵᱷᱟᱱᱥ ᱤᱧ ᱮᱢᱚᱜᱼᱟ᱾ ᱦᱚᱸ, ᱮᱢᱚᱜ ᱟᱹᱧ᱾ ᱮᱢᱚᱜ ᱟᱢ ᱛᱚ? ᱦᱚᱸ᱾ ᱟᱨ ᱮᱰᱵᱷᱟᱱᱥ ᱵᱟᱠᱷᱟᱱ ᱫᱚ ᱛᱩᱢᱫᱟᱜ ᱵᱟᱹᱧ ᱮᱢᱟᱢᱟ᱾ ᱮᱢᱚᱜ ᱟᱹᱧ ᱟᱫᱚ᱾ ᱟᱨ ᱵᱷᱟᱲᱟᱴᱟ ᱫᱚ ᱦᱩᱭᱩᱜ ᱠᱟᱱᱟ᱾ ᱢᱟᱥᱮ ᱞᱟᱹᱭ ᱵᱤᱱ᱾ 100, 200, 300, 400, 500᱾ ᱮᱭ, ᱪᱮᱫ ᱭᱟ ᱦᱚᱭᱚ ᱰᱚᱵᱚᱜ ᱞᱮᱠᱟᱢ ᱦᱤᱞᱟᱹᱣ ᱠᱟᱱᱟ? ᱦᱮᱭᱟ᱾ ᱢᱟᱱᱮ? ᱪᱮᱫ ᱭᱟ ᱚᱱᱛᱮ ᱨᱮ ᱢᱮᱱᱟᱜᱼᱟ? ᱢᱟᱱᱮ, ᱢᱟᱱᱮ ᱠᱟᱱᱟ᱾ ᱮ ᱵᱤᱴᱤ, ᱦᱟᱱᱛᱮ ᱠᱷᱚᱱ᱾ ᱮ ᱵᱤᱴᱤ, ᱵᱤᱴᱤ ᱭᱟ, ᱦᱟᱱᱛᱮ ᱠᱚᱭᱚᱜ ᱢᱮ᱾ ᱵᱟᱢ ᱧᱮᱞᱮ ᱠᱟᱱᱟ? ᱱᱩᱭ ᱡᱟᱨᱟ ᱠᱩᱰᱩᱣᱟᱜ ᱠᱚᱭᱚᱜ ᱚᱠᱟ ᱞᱮᱠᱟ? ᱵᱮᱨᱜᱟᱜ, ᱵᱮᱨᱜᱟᱜ ᱮ ᱠᱚᱭᱚᱜᱮᱜᱼᱟ᱾ ᱟᱭᱳ ᱨᱮ ᱢᱟ᱾ ᱭᱟ, ᱠᱚᱭᱚᱜ ᱛᱮᱜᱮ ᱟᱢᱟᱜ ᱩᱞ ᱵᱤᱞᱤ ᱦᱚᱲᱢᱚ ᱯᱩᱨᱟᱹᱭ ᱜᱚᱥᱚ ᱜᱚᱫ ᱠᱟᱜ ᱛᱟᱢᱟ᱾ ᱮ ᱵᱤᱴᱤ, ᱦᱮᱸ? ᱚᱲᱟᱜ ᱵᱷᱤᱛᱤᱨ ᱵᱚᱞᱚᱱ ᱢᱮ ᱭᱳ᱾ ᱟᱭᱳ᱾ ᱚᱲᱟᱜ ᱵᱷᱤᱛᱤᱨ ᱵᱚᱞᱚᱱ ᱛᱮ ᱵᱷᱤᱛᱤᱨ ᱴᱷᱮᱱ ᱠᱷᱚᱱ ᱫᱩᱣᱟᱹᱨ ᱦᱩᱨᱠᱟᱹᱱ ᱠᱟᱜ ᱢᱮ᱾ ᱫᱮᱭᱟ, ᱫᱮᱭᱟ, ᱦᱳᱭ, ᱱᱮ ᱛᱟᱢ ᱵᱮᱜᱽ ᱵᱟᱵᱟ, ᱱᱮ᱾ ᱫᱮ, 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 ᱚᱱᱟ ᱡᱷᱩᱞᱟᱹ ᱤᱢᱟᱹᱧ ᱢᱮ, ᱫᱮ, ᱫᱮ᱾ ᱫᱩ, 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 ᱩᱥᱟᱹᱨᱟ, ᱩᱥᱟᱹᱨᱟ ᱚᱲᱟᱜ ᱵᱷᱤᱛᱤᱨ ᱵᱚᱞᱚᱱ ᱢᱮ, ᱫᱩ᱾ ᱮ, ᱵᱤᱴᱤ! ᱵᱤᱴᱤ ᱭᱟ, ᱫᱮᱞᱟ ᱥᱮ ᱠᱟᱹᱴᱤᱡ ᱨᱩᱣᱟᱹᱲ ᱧᱚᱜ ᱞᱮᱱ ᱢᱮ᱾ ᱪᱮᱫ ᱵᱟᱢ ᱦᱚᱦᱚᱣᱟᱫᱤᱧᱟ? ᱮ, ᱵᱤᱴᱤ᱾ ᱪᱮᱫ ᱵᱟ? ᱦᱟᱱᱮ ᱦᱟᱱᱟᱴᱟᱜ ᱫᱚ ᱪᱮᱫ ᱠᱟᱱᱟ ᱭᱳ? ᱩᱠᱩᱨᱤᱡ ᱵᱟ? ᱚᱱᱮ ᱚᱱᱟᱴᱟᱜ᱾ ᱮ ᱵᱤᱴᱤ, ᱦᱮᱸ? ᱱᱚᱣᱟᱴᱟᱜ ᱫᱚ ᱪᱮᱫ ᱠᱟᱱᱟ ᱭᱳ? ᱟᱢᱟᱜ ᱰᱟᱸᱰᱟ ᱠᱷᱚᱱᱟᱜ ᱧᱩᱨ ᱞᱮᱱᱟ᱾ ᱮ ᱵᱟ, ᱱᱚᱣᱟ ᱫᱚ ᱢᱤᱫᱴᱤᱡ ᱠᱚᱲᱟ ᱪᱤᱴᱷᱤ ᱮᱢᱟᱫᱤᱧ ᱛᱟᱦᱮᱸᱫ᱾ ᱦᱮᱸ? ᱪᱮᱫ ᱮᱢ ᱞᱟᱹᱭ ᱠᱮᱜᱼᱟ? ᱢᱤᱫᱴᱤᱡ ᱠᱚᱲᱟ ᱪᱤᱴᱷᱤ ᱮᱢᱟᱫ ᱢᱮ ᱛᱟᱦᱮᱸᱫ? ᱦᱳᱭ᱾ ᱤᱧ ᱫᱚ ᱵᱟᱝᱟ, ᱤᱧ ᱫᱚ ᱵᱟᱝᱟ, ᱤᱧ ᱫᱚ ᱵᱟᱝᱟ, ᱤᱧ ᱫᱚ ᱵᱟᱝᱟ᱾ ᱤᱧ ᱫᱚ ᱵᱟᱝᱟ, ᱤᱧ ᱫᱚ ᱵᱟᱝᱟ᱾ ᱱᱩᱭ ᱵᱟᱝᱟ ᱛᱚ? ᱵᱟᱝᱟ, ᱵᱟᱝᱟ᱾ ᱤᱧ ᱫᱚ ᱵᱟᱝᱟ, ᱢᱟ ᱪᱟᱛᱚᱢ ᱰᱟᱹᱱᱴᱤᱡ ᱮ ᱡᱚᱥᱮᱧ ᱠᱟᱱᱟ᱾ ᱵᱟᱹᱵᱩ ᱠᱚᱲᱟ, ᱯᱟᱨᱮᱢ ᱧᱟᱢ ᱠᱮᱜᱼᱟ᱾ ᱤᱧ ᱫᱚ ᱵᱟᱝᱟ᱾ ᱤᱧ ᱫᱩᱧ ᱢᱮᱱᱟ ᱟᱢ ᱜᱮ ᱪᱮᱫ ᱪᱚ᱾ ᱛᱟᱦᱞᱮ ᱮᱱᱛᱮ ᱱᱤᱛ ᱜᱮ ᱞᱤᱸᱵᱩ ᱠᱚᱝᱠᱟ ᱞᱮᱠᱟ ᱞᱮ ᱦᱚᱭᱟ ᱦᱚᱭᱟ ᱦᱚᱪᱚ ᱠᱮᱫᱟ᱾ ᱵᱟᱵᱟ ᱨᱮ, ᱵᱟᱵᱟ ᱨᱮ, ᱵᱟᱵᱟ᱾ ᱮ ᱵᱟ, ᱡᱚᱠᱷᱚᱱ ᱡᱷᱟᱨᱱᱟ ᱫᱟᱜ ᱞᱩᱧ ᱪᱟᱞᱟᱣ ᱞᱮᱱ ᱫᱚ, ᱩᱱ ᱡᱚᱦᱚᱜ ᱩᱱᱤ ᱠᱚᱲᱟ ᱱᱚᱣᱟ ᱪᱤᱴᱷᱤ ᱮᱢᱟᱫᱤᱧᱟ᱾ ᱮ ᱵᱟ, ᱦᱟᱯᱮ, ᱩᱱᱤᱭᱟᱜ ᱧᱩᱛᱩᱢ ᱫᱚ ᱪᱮᱫ? ᱡᱚᱭᱚᱱᱛᱚ᱾ ᱦᱳᱭ᱾ ᱩᱱᱤ ᱢᱤᱛᱟᱹᱧ ᱠᱟᱱᱟᱭ, "ᱱᱚᱣᱟ ᱪᱤᱴᱷᱤ ᱫᱚ ᱟᱢ ᱵᱟᱵᱟ ᱮᱢᱟᱭ ᱢᱮ᱾" ᱟᱪᱪᱷᱟ᱾ ᱦᱳᱭ, ᱱᱚᱣᱟ ᱫᱚ ᱟᱢ ᱞᱟᱹᱜᱤᱫ ᱠᱟᱱ ᱜᱮᱭᱟ᱾ ᱦᱳᱭ, ᱤᱧ ᱞᱟᱹᱜᱤᱫ ᱜᱮ? ᱦᱳᱭ᱾ ᱢᱟᱥᱮ, ᱢᱟᱥᱮ, ᱢᱟᱥᱮ ᱛᱚᱵᱮ ᱠᱟᱹᱴᱤᱡ ᱯᱟᱲᱦᱟᱣ ᱟᱸᱡᱚᱢ ᱧᱚᱜ ᱟᱹᱧ ᱢᱮ, ᱢᱟ᱾ ᱴᱷᱤᱠ ᱜᱮᱭᱟ ᱵᱟ᱾ ᱮ ᱜᱚᱝᱠᱮ, ᱱᱚᱰᱮ ᱢᱤᱫᱴᱟᱝ ᱡᱚᱛᱷᱟᱛ ᱠᱟᱛᱷᱟᱧ ᱞᱟᱹᱭᱟ᱾ ᱡᱚᱛᱷᱟᱛ ᱠᱟᱛᱷᱟ? ᱦᱮᱸ, ᱢᱟᱱᱮ ᱠᱚᱭᱚᱜ ᱜᱮᱥᱮ ᱠᱷᱟᱨᱟᱯ ᱵᱤᱱ ᱢᱚᱱᱮ ᱠᱤᱫᱤᱧᱟ᱾ ᱟᱯᱟᱛᱤᱡ ᱦᱚᱯᱚᱱ ᱦᱤᱥᱟᱹᱵ ᱛᱮ ᱢᱤᱫᱴᱟᱝ ᱡᱚᱛᱷᱟᱛ ᱠᱟᱛᱷᱟᱧ ᱞᱟᱹᱭ ᱜᱚᱫ ᱠᱟᱜᱼᱟ᱾ ᱡᱚᱛᱷᱟᱛ ᱠᱟᱛᱷᱟ᱾ ᱟᱫᱚ ᱟᱯᱟᱛᱟᱜ ᱪᱤᱴᱷᱤ ᱦᱚᱯᱚᱱ ᱮᱨᱟ ᱯᱟᱲᱦᱟᱣ ᱫᱚ ᱵᱟᱭ ᱜᱟᱱᱚᱜᱼᱟ ᱜᱚᱝᱠᱮ, ᱵᱟᱭ ᱜᱟᱱᱚᱜᱼᱟ᱾ ᱟᱫᱚ ᱪᱮᱫ ᱟᱢᱮᱢ ᱯᱟᱲᱦᱟᱣᱟᱭᱟ? ᱦᱮᱸ? ᱢᱟᱱᱮ ᱜᱚᱲᱚᱢ ᱦᱟᱲᱟᱢᱤᱡ ᱜᱚᱲᱚᱢ ᱠᱚᱲᱟ ᱦᱤᱥᱟᱹᱵ ᱛᱮ ᱪᱤᱴᱷᱤ ᱯᱟᱲᱦᱟᱣ ᱫᱚᱧ ᱜᱟᱱᱚᱜᱼᱟ ᱪᱮ ᱵᱟᱝᱟ? ᱦᱚᱸ, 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 ᱦᱚᱸ᱾ ᱢᱟ, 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 ᱛᱚᱵᱮ ᱟᱢ ᱜᱮ ᱯᱟᱲᱦᱟᱣ ᱤᱧ ᱜᱤᱧ ᱯᱟᱲᱦᱟᱣ ᱜᱚᱫ ᱠᱟᱜ ᱛᱮ᱾ ᱦᱮᱸ, ᱵᱤᱴᱤ᱾ ᱦᱮᱸ᱾ ᱫᱮᱥᱮ, ᱫᱮᱥᱮ ᱚᱱᱟ ᱪᱤᱴᱷᱤ ᱱᱚᱛᱮ ᱢᱮ᱾ ᱫᱮᱥᱮ ᱚᱠᱚᱭ ᱡᱚᱭᱚᱱᱛᱚᱭ ᱮᱢ ᱟᱠᱟᱜᱼᱟ, ᱧᱮᱞᱟᱵᱚᱱ ᱪᱮᱫ ᱮ ᱚᱞ ᱟᱠᱟᱜᱼᱟ᱾ ᱢᱟ ᱛᱚᱵᱮ ᱟᱸᱡᱚᱢ ᱵᱤᱱ ᱜᱚᱝᱠᱮ, ᱦᱳᱭ᱾ ᱫᱩᱞᱟᱹᱲᱤᱭᱟᱹ ᱯᱮᱲᱟ ᱵᱩᱰᱤ᱾ ᱮ, ᱵᱟᱝᱟ, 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 ᱦᱟᱯᱮ, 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 ᱟᱞᱚᱵᱤᱱ, ᱟᱞᱚᱵᱤᱱ ᱨᱟᱹᱜᱤ᱾ ᱪᱮᱫ ᱮᱢ ᱞᱟᱹᱭ ᱠᱮᱫ? ᱫᱩᱞᱟᱹᱲᱤᱭᱟᱹ ᱯᱮᱲᱟ ᱵᱩᱰᱤ? ᱢᱮᱫ ᱢᱟ ᱟᱞᱟᱫ ᱩᱞᱩᱫ ᱜᱚᱫ ᱱᱟ ᱥᱮ᱾ ᱥᱚᱡᱷᱮ ᱠᱟᱛᱮ ᱯᱟᱲᱦᱟᱣ ᱦᱩᱭᱩᱜᱼᱟ᱾ ᱵᱮᱥ ᱴᱷᱤᱠ ᱯᱟᱲᱦᱟᱣ ᱢᱮᱭᱟ᱾ ᱦᱚᱸ, ᱦᱚᱸ᱾ ᱫᱩᱞᱟᱹᱲᱤᱭᱟᱹ ᱯᱮᱲᱟ ᱫᱟᱫᱟ᱾ ᱯᱩᱭᱞᱩ ᱛᱮ ᱟᱢᱟᱜ ᱪᱚᱠᱲᱮ ᱛᱷᱚᱛᱱᱟ ᱨᱮ ᱪᱟᱞ ᱠᱮᱜᱼᱟᱹᱧ ᱜᱚᱨᱚᱡᱽ ᱢᱮᱥᱟ ᱫᱩᱞᱟᱹᱲ ᱪᱚᱜ᱾ ᱟᱭᱳ ᱨᱮ ᱢᱟ᱾ ᱦᱟᱱᱮ ᱠᱷᱩᱴᱟᱹ ᱦᱟᱴ ᱨᱮ ᱧᱮᱯᱮᱞ᱾ ᱚᱠᱟᱨᱮ, ᱚᱠᱟᱨᱮ, ᱚᱠᱟᱨᱮ? ᱦᱟᱱᱮ ᱠᱷᱩᱴᱟᱹ ᱦᱟᱴ ᱨᱮ ᱧᱮᱯᱮᱞ᱾ ᱦᱮᱸ᱾ ᱡᱩᱜᱽᱱᱤ ᱠᱷᱩᱴᱟᱹ ᱦᱟᱴ ᱨᱮ ᱨᱚᱯᱚᱲ᱾ ᱟᱭᱳ ᱨᱮ ᱢᱟ᱾ ᱠᱤᱨᱤᱧ ᱟᱹᱫᱤᱧᱟᱢ ᱥᱟᱭᱟ ᱥᱟᱹᱲᱤ, ᱱᱚᱛᱮ ᱡᱷᱚᱢᱚᱨ ᱯᱟᱸᱡᱚᱱ᱾ ᱟᱭᱳ ᱨᱮ ᱢᱟ᱾ ᱢᱩᱨᱮ ᱡᱷᱚᱨᱟ ᱯᱷᱩᱞᱤ, ᱠᱷᱟᱞᱟᱜ ᱠᱷᱟᱞᱟᱜ ᱥᱤᱵᱤᱞ ᱞᱟᱹᱰᱩ᱾ ᱱᱤᱪᱚᱞ ᱵᱮᱲᱟ ᱨᱮ ᱤᱧᱮᱢ ᱟᱭᱳ ᱨᱮ ᱢᱟ᱾ ᱮ, ᱡᱟᱨᱟ ᱠᱩᱰᱩ᱾ ᱭᱟ, ᱯᱩᱛ ᱠᱟᱜ ᱢᱮ᱾ ᱟᱨ ᱠᱟᱹᱴᱤᱡ ᱢᱮᱱᱟᱜᱼᱟ, ᱜᱚᱝᱠᱮ᱾ ᱭᱟ, ᱤᱱᱟᱹ ᱜᱮ ᱯᱟᱲᱦᱟᱣ ᱢᱮ᱾ ᱭᱟ, ᱦᱚᱵᱚᱨᱟᱹᱧ ᱯᱟᱲᱦᱟᱣ ᱢᱮᱱᱟᱭᱟ᱾ ᱮ, ᱵᱤᱴᱤ᱾ ᱦᱮᱸ? ᱢᱟ ᱭᱟ, ᱤᱧ ᱫᱚ ᱦᱟᱱᱮ ᱯᱩᱫᱨᱩ ᱢᱩᱪᱤ ᱚᱲᱟᱜ ᱤᱧ ᱪᱟᱞᱟᱣ ᱞᱮᱱ ᱜᱮ᱾ ᱮ, ᱜᱚᱝᱠᱮ, ᱟᱨ ᱠᱟᱹᱴᱤᱡ ᱫᱚ, ᱟᱨ ᱠᱟᱹᱴᱤᱡ ᱟᱸᱡᱚᱢ ᱵᱤᱱ᱾ ᱮ, ᱜᱚᱝᱠᱮ᱾ ᱮᱭᱟ, ᱦᱮᱸ? ᱱᱚᱣᱟ ᱪᱤᱴᱷᱤ ᱫᱚ ᱤᱧ ᱜᱤᱧ ᱵᱷᱚᱸᱡᱚᱨ ᱞᱟᱜᱼᱟ᱾ ᱟᱫᱚ? ᱚᱱᱟ ᱢᱟᱨᱟᱝ ᱠᱟᱵᱟᱨ ᱞᱟᱝ ᱯᱟᱲᱟᱣ ᱴᱷᱤᱠ ᱞᱮᱱᱟ, ᱵᱳᱣᱟᱲ ᱫᱟᱞᱮ ᱫᱟᱞ ᱠᱮᱞᱟᱝᱟ ᱦᱩᱱᱟᱹᱝ᱾ ᱦᱮᱸ? ᱱᱚᱣᱟ ᱟᱢᱟᱜ ᱥᱳᱞᱟᱨ ᱵᱚᱦᱚᱜ ᱨᱮ ᱵᱩᱫᱷᱤ ᱛᱟᱦᱮᱸ ᱠᱟᱱᱟ ᱢᱮᱱᱛᱮ ᱯᱚᱪᱚᱡ ᱮᱱᱟ, ᱟᱨ ᱵᱟᱝᱠᱷᱟᱱ ᱤᱧ ᱮᱢᱟᱜ ᱞᱟᱝᱟ ᱦᱩᱱᱟᱹᱝ᱾ ᱟᱞᱚᱢ ᱪᱤᱱᱛᱟᱹᱜᱼᱟ ᱰᱟᱨᱞᱤᱝ, ᱱᱚᱣᱟ ᱵᱚᱦᱚᱜ ᱨᱮ ᱚᱠᱚᱞ ᱢᱮᱱᱟᱜᱼᱟ ᱪᱮ? ᱥᱟᱹᱨᱤ ᱥᱮ? ᱯᱩᱨᱟᱹ ᱚᱠᱚᱞ ᱢᱮᱱᱟᱜᱼᱟ ᱱᱮ᱾ ᱟᱴᱮᱱᱥᱚᱱ! ᱴᱷᱚᱯᱚ ᱴᱷᱚᱯᱚ ᱪᱮᱫ ᱵᱤᱱ ᱪᱤᱠᱟᱹᱭᱮᱫᱼᱟ? ᱦᱮᱸ? ᱚᱠᱚᱭ ᱥᱚᱨᱟᱭᱟ ᱦᱤᱞᱟᱹᱣ ᱦᱤᱞᱟᱹᱣ? ᱮ ᱪᱟᱹᱨᱱᱤ ᱢᱟᱨᱟᱝ ᱫᱟᱫᱟ᱾ ᱢᱟᱨᱟᱝ ᱫᱟᱫᱟ! ᱪᱟᱹᱨᱱᱤ! ᱤᱧ ᱫᱚ ᱵᱟᱹᱧ ᱵᱟᱲᱟᱭ ᱫᱟᱲᱮᱭᱟᱜ ᱠᱟᱱ ᱫᱚ, ᱱᱩᱭ ᱫᱚᱭ ᱫᱟᱫᱟ ᱠᱟᱱᱟ ᱥᱮ ᱵᱚᱫᱟ ᱠᱟᱱᱟᱭ, ᱦᱮᱸ? ᱦᱮᱸ? ᱴᱮᱱᱥᱚᱱ᱾ ᱦᱮᱸ? ᱪᱮᱫ ᱮᱢ ᱢᱮᱱ ᱠᱮᱜᱼᱟ? ᱦᱮᱸ? ᱦᱮᱸ? ᱵᱟᱝ, ᱵᱟᱝ, ᱪᱮᱫ ᱮᱢ ᱢᱮᱱ ᱠᱮᱜᱼᱟ? ᱪᱮᱫ ᱤᱧ ᱢᱮᱱ ᱠᱮᱜᱼᱟ? ᱦᱳᱭ᱾ ᱢᱟᱱᱮᱧ ᱵᱷᱟᱹᱵᱤᱭᱮᱫ ᱛᱟᱦᱮᱸᱫ᱾ ᱪᱮᱫ ᱮᱢ ᱵᱷᱟᱹᱵᱤᱭᱮᱫ ᱛᱟᱦᱮᱸᱫ? ᱦᱮᱸ? ᱵᱟᱝ, ᱵᱟᱝ, ᱪᱮᱫ ᱮᱢ ᱵᱷᱟᱹᱵᱤᱭᱮᱫ ᱛᱟᱦᱮᱸᱫ? ᱭᱟᱧ ᱵᱷᱟᱹᱵᱤᱭᱮᱫ ᱛᱟᱦᱮᱸᱫ ᱦᱤᱞᱟᱹᱣ ᱦᱤᱞᱟᱹᱣ᱾ ᱦᱮᱭ! ᱦᱮᱸ? ᱢᱟᱨᱟᱝ ᱫᱟᱫᱟ ᱥᱟᱢᱟᱝ ᱨᱮ, ᱢᱟᱱᱮ ᱢᱤᱥᱨᱟ, ᱢᱟᱭᱱᱟᱥ ᱢᱟᱨᱠᱤᱝ ᱵᱟᱝ ᱠᱟᱛᱮ ᱯᱞᱟᱥ ᱯᱚᱭᱮᱱᱴ ᱭᱟ ᱪᱟᱹᱞᱩᱭᱮᱱ ᱛᱟᱭᱟ᱾ ᱦᱮᱭ! ᱦᱮᱸ? ᱩᱴᱷᱟᱹᱣ ᱢᱮ᱾ ᱦᱮᱸ? ᱩᱴᱷᱟᱹᱣ ᱢᱮ ᱱᱚᱰᱮ᱾ ᱵᱟᱹᱧ ᱩᱴᱷᱟᱹᱣ ᱠᱟᱱ ᱛᱟᱭᱟ᱾ ᱮᱭ, ᱪᱟᱞᱟᱜ ᱢᱮ᱾ ᱪᱟᱞᱟᱜ ᱢᱮ ᱢᱮᱛᱟᱢ ᱠᱟᱹᱱᱟᱹᱧ᱾ ᱦᱳᱭ, ᱤᱧ ᱪᱟᱞᱟᱜ ᱠᱟᱱᱟ᱾ ᱦᱳᱭ, ᱞᱚᱜᱚᱱ ᱪᱟᱞᱟᱜ ᱢᱮ᱾ ᱪᱟᱞᱟᱜ ᱠᱟᱹᱱᱟᱹᱧ, ᱢᱤᱫ ᱫᱤᱱ ᱧᱟᱯᱟᱢ ᱦᱩᱭᱩᱜᱼᱟ᱾ ᱭᱟ, ᱞᱚᱜᱚᱱ᱾ ᱦᱳᱭ, ᱤᱧ ᱪᱟᱞᱟᱜ ᱠᱟᱱᱟ᱾ ᱭᱟᱧ ᱪᱟᱞᱟᱜ᱾ ᱪᱟᱨᱱᱤ᱾ ᱨᱟᱝᱜᱤᱭᱟᱹ ᱫᱟ᱾ I love you. Stop! Stop! Tension ᱪᱟᱞᱟᱣᱮᱱᱟ᱾ ᱴᱮᱱᱥᱚᱱ ᱪᱟᱞᱟᱣᱮᱱᱟ᱾ ᱟᱴᱮᱱᱥᱚᱱ! ᱛᱷᱚᱯᱚ, ᱛᱷᱚᱯᱚ᱾